ᱠᱚᱣᱟ ᱵᱚ ᱠᱟᱹᱴᱤᱡ ᱠᱟᱹᱴᱤᱡ ᱜᱤᱫᱽᱨᱟᱹ, ᱡᱟᱦᱟᱸ ᱫᱚ 1, 2 ᱠᱞᱟᱥ ᱨᱮᱱ ᱠᱟᱱᱟ ᱠᱚ᱾ ᱟᱨ ᱱᱩᱠᱩ ᱱᱟᱦᱟᱜ ᱛᱮᱦᱮᱧ ᱵᱤᱥᱣ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱟᱹᱰᱤ ᱡᱟᱠ ᱡᱚᱢᱚᱠ ᱱᱚᱣᱟ ᱥᱴᱮᱰᱤᱭᱟᱢ ᱨᱮᱠᱚ ᱥᱚᱦᱚᱨ ᱥᱮᱴᱮᱨ ᱠᱟᱱ ᱛᱟᱵᱚᱱᱟ᱾ ᱮᱸᱰᱮᱠᱷᱟᱱ ᱱᱚᱣᱟ ᱛᱤᱱᱟᱹᱜ ᱫᱤᱱ ᱠᱷᱚᱱ ᱯᱮ ᱵᱟᱲᱟᱭᱟ ᱵᱤᱥᱣ ᱟᱹᱫᱤᱵᱟᱹᱥᱤ ᱫᱤᱵᱚᱥ ᱠᱚ ᱢᱟᱱᱟᱣᱟ ᱢᱮᱱᱛᱮ? ᱟᱭᱢᱟ ᱫᱤᱱ᱾ ᱩᱱᱠᱩ ᱡᱚᱦᱟᱨ, ᱡᱟᱦᱟᱸ ᱫᱚ ST ᱡᱩᱢᱤᱫ ᱯᱟᱦᱴᱟ ᱥᱮᱱ ᱠᱷᱚᱱ ᱛᱮᱦᱮᱧ ᱵᱚᱱ ᱥᱚᱦᱚᱨ ᱥᱮᱴᱮᱨ ᱟᱠᱟᱱ ᱱᱚᱣᱟ, ᱡᱟᱦᱟᱸ ᱫᱚᱵᱚᱱ ᱢᱮᱛᱟᱜ ᱠᱟᱱᱟ ᱛᱮᱦᱮᱧ 9 ᱟᱜᱚᱥᱴ ᱵᱤᱥᱣ ᱟᱹᱫᱤᱵᱟᱹᱥᱤ ᱫᱤᱵᱚᱥ ᱞᱟᱥᱟᱲᱦᱮᱫ ᱛᱮ ᱛᱮᱦᱮᱧ ᱟᱵᱚ ᱠᱚ ᱥᱟᱢᱱᱟ ᱨᱮ ᱟᱹᱰᱤ ᱜᱟᱫᱮᱞ ᱜᱤᱫᱽᱨᱟᱹ ᱠᱚᱠᱚ ᱧᱮᱞᱚᱜ ᱠᱟᱱᱟ᱾ ᱟᱨ ᱛᱮᱦᱮᱧ ᱱᱟᱦᱟᱜ ᱱᱩᱠᱩᱣᱟᱜ ᱦᱚᱲᱢᱚ ᱥᱮ ᱱᱩᱠᱩᱣᱟᱜ ᱢᱟᱭᱟᱝ ᱨᱮ ᱛᱮᱦᱮᱧ ᱛᱤᱱᱟᱹᱜ ᱜᱟᱵᱟᱣ ᱠᱟᱱᱟ ᱢᱮᱱᱛᱮ ᱛᱮᱦᱮᱧᱟᱜ 9 ᱟᱜᱚᱥᱴ ᱨᱮ ᱡᱟᱦᱟᱸ ᱫᱚ ᱵᱤᱥᱣ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱛᱮᱦᱮᱧ ᱟᱭᱢᱟ ᱜᱤᱫᱽᱨᱟᱹ ᱠᱚ ᱥᱚᱦᱚᱨ ᱥᱮᱴᱮᱨ ᱠᱟᱱᱟ᱾ ᱟᱨ ᱧᱮᱞᱮᱫ ᱠᱚᱣᱟ ᱵᱚᱱ ᱪᱮᱫ ᱞᱮᱠᱟ ᱟᱵᱚ ᱥᱩᱨ ᱛᱮᱠᱚ ᱥᱚᱦᱚᱨ ᱥᱮᱴᱮᱨᱚᱜ ᱠᱟᱱᱟ᱾ ᱟᱨ ᱱᱚᱰᱮ ᱥᱚᱝᱠᱷᱟ ᱵᱚᱱ ᱧᱮᱞ ᱠᱷᱟᱱ ᱡᱟᱹᱥᱛᱤ ᱫᱚ ᱱᱟᱦᱟᱜ ᱜᱤᱫᱽᱨᱟᱹ ᱜᱮ ᱢᱮᱱᱟᱜ ᱠᱚᱣᱟ᱾ ᱱᱚᱰᱮ ᱞᱟᱹᱴᱩ ᱦᱚᱲ ᱱᱟᱦᱟᱜ ᱩᱱᱟᱹᱜ ᱥᱟᱸᱜᱮ ᱫᱚ ᱵᱟᱹᱱᱩᱜ ᱠᱚᱣᱟ, ᱮᱠᱮᱱ ᱱᱟᱦᱟᱜ ᱜᱤᱫᱽᱨᱟᱹ ᱜᱮ ᱢᱮᱱᱟᱜ ᱠᱚᱣᱟ᱾ ᱟᱨ ᱱᱩᱠᱩ ᱠᱚ ᱜᱤᱫᱽᱨᱟᱹ ᱴᱷᱮᱱ ᱠᱷᱚᱱ ᱜᱮ ᱛᱷᱚᱲᱟ ᱠᱟᱹᱴᱤᱡ ᱠᱟᱹᱴᱤᱡ ᱠᱟᱛᱷᱟ ᱵᱚᱱ ᱵᱟᱲᱟᱭ ᱡᱚᱱᱚᱜᱼᱟ ᱡᱮ ᱛᱮᱦᱮᱧᱟᱜ ᱵᱤᱥᱣ ᱟᱹᱫᱤᱵᱟᱹᱥᱤ ᱫᱤᱵᱚᱥ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱢᱟᱥᱮ ᱵᱟᱹᱵᱩ, ᱱᱟᱦᱟᱜ ᱪᱮᱫ ᱞᱮᱠᱟ ᱯᱮ ᱵᱩᱡᱷᱟᱹᱣ ᱠᱮᱜᱼᱟ? ᱨᱟᱹᱥᱠᱟᱹ ᱵᱩᱡᱷᱟᱹᱜ ᱠᱟᱱᱟ? ᱦᱮᱸ, ᱨᱟᱹᱥᱠᱟᱹ ᱜᱮ᱾ ᱟᱨ ᱵᱟᱵᱞᱟ ᱠᱚ? ᱦᱮᱸ᱾ ᱟᱪᱪᱷᱟ, ᱛᱮᱦᱮᱧ ᱫᱚ ᱱᱟᱦᱟᱜ ᱪᱮᱫ ᱵᱚᱱ ᱢᱟᱱᱟᱣᱟ? ᱟᱹᱫᱤᱵᱟᱹᱥᱤ ᱫᱤᱵᱚᱥ᱾ ᱪᱚᱞᱚ ᱴᱷᱤᱠ ᱜᱮᱭᱟ, ᱛᱮᱦᱮᱧ ᱥᱟᱱᱟᱢ ᱜᱤᱫᱽᱨᱟᱹ ᱠᱚ ᱵᱟᱲᱟᱭ ᱠᱟᱱ ᱜᱮᱭᱟ ᱡᱟᱦᱟᱸ ᱫᱚ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ᱾ ᱟᱨ ᱱᱚᱰᱮ ᱱᱟᱦᱟᱜ ᱛᱤᱱ ᱠᱷᱚᱱ ᱮᱛᱚᱦᱚᱵ ᱠᱟᱱᱟ? ᱛᱤᱱ ᱠᱷᱚᱱᱟᱜ ᱮᱛᱚᱦᱚᱵ ᱠᱟᱱᱟ ᱱᱚᱣᱟ ᱱᱟᱦᱟᱜ? ᱮᱱᱟᱱ ᱥᱮᱛᱟᱜ ᱠᱷᱚᱱ᱾ ᱥᱮᱛᱟᱜ ᱠᱷᱚᱱ᱾ ᱟᱪᱪᱷᱟ, ᱟᱨ ᱟᱯᱮ ᱫᱚ ᱱᱟᱦᱟᱜ ᱛᱤᱱᱟᱹᱜ ᱡᱷᱟᱹᱞ ᱠᱷᱚᱱ ᱯᱮ ᱦᱮᱡ ᱠᱟᱱᱟ? ᱟᱞᱮ ᱫᱚ ᱥᱠᱩᱞ ᱨᱮᱱ ᱠᱟᱱᱟᱞᱮ᱾ ᱥᱠᱩᱞ ᱨᱮᱱ ᱠᱟᱱᱟ ᱯᱮ, ᱦᱮᱸ? ᱦᱮᱸ᱾ ᱟᱨ ᱥᱠᱩᱞ ᱫᱚ ᱱᱟᱦᱟᱜ ᱚᱠᱟ ᱥᱠᱩᱞ? ᱥᱟᱱ ᱯᱷᱨᱟᱱᱥᱤᱥ ᱢᱟᱫᱷᱭᱚ ᱵᱤᱫᱽᱫᱟᱞᱚᱭ᱾ ᱟᱨ ᱡᱟᱦᱟᱸ ᱫᱚ ᱦᱟᱸᱜ ᱵᱚᱱ ᱧᱮᱞᱮᱫ ᱠᱟᱱᱟ ᱱᱚᱰᱮ ᱛᱮᱦᱮᱧ ᱠᱚ ᱥᱚᱦᱚᱨ ᱥᱮᱴᱮᱨ ᱠᱟᱱ ᱛᱟᱵᱚᱱᱟ ᱟᱵᱚ ᱠᱚ ᱥᱟᱢᱟᱝ ᱨᱮ᱾ ᱟᱨ ᱱᱩᱠᱩ ᱫᱚ ᱱᱟᱦᱟᱜ ᱥᱟᱱ ᱯᱷᱨᱟᱱᱥᱤᱥ ᱥᱠᱩᱞ ᱨᱮᱱ ᱠᱟᱱᱟ ᱠᱚ, ᱡᱟᱦᱟᱸ ᱫᱚ ᱥᱴᱩᱰᱮᱱᱴ ᱡᱟᱦᱟᱸ ᱵᱚᱱ ᱢᱮᱱᱟ, ᱵᱤᱫᱽᱭᱟᱨᱛᱷᱤ ᱠᱟᱱᱟ ᱠᱚ, ᱡᱟᱦᱟᱸ ᱫᱚ ᱚᱞᱚᱜ ᱜᱤᱫᱽᱨᱟᱹ ᱠᱟᱱᱟ ᱠᱚ᱾ ᱟᱨ ᱱᱩᱠᱩ ᱜᱤᱫᱽᱨᱟᱹ ᱦᱚᱸ ᱛᱮᱦᱮᱧ ᱡᱟᱦᱟᱸ ᱫᱚ ᱪᱷᱩᱴᱤ ᱠᱚ ᱦᱟᱛᱟᱣ ᱠᱟᱜᱼᱟ ᱟᱨ ᱟᱹᱰᱤ ᱡᱟᱠ ᱡᱚᱢᱚᱠ ᱥᱟᱞᱟᱜ ᱜᱮᱠᱚ ᱡᱟᱨᱣᱟ ᱟᱠᱟᱱ ᱛᱟᱵᱚᱱᱟ᱾ ᱢᱟᱥᱮ ᱵᱟᱹᱵᱩ, ᱟᱢᱟᱜ ᱧᱩᱛᱩᱢ ᱱᱟᱦᱟᱜ? ᱢᱟᱥᱮ, ᱪᱮᱫ ᱧᱩᱛᱩᱢ ᱛᱟᱢ? ᱢᱟᱱᱤᱥ᱾ ᱢᱟᱱᱤᱥ, ᱚᱞᱚᱜ ᱠᱟᱱᱟᱢ? ᱛᱮᱦᱮᱧ ᱱᱚᱰᱮ ᱨᱟᱹᱥᱠᱟᱹᱢ ᱵᱩᱡᱷᱟᱹᱣᱮᱫᱼᱟ? ᱟᱪᱪᱷᱟ, ᱴᱷᱤᱠ ᱜᱮᱭᱟ᱾ ᱟᱨ ᱱᱚᱛᱮ ᱟᱯᱮ ᱠᱚ ᱧᱩᱛᱩᱢ ᱵᱟᱹᱵᱩ? ᱧᱩᱛᱩᱢ, ᱧᱩᱛᱩᱢ? ᱥᱟᱱᱛᱳᱥ᱾ ᱟᱪᱪᱷᱟ᱾ ᱟᱨ ᱱᱚᱰᱮ ᱵᱚᱱ ᱧᱮᱞᱮᱫ ᱠᱚᱣᱟ, ᱠᱮᱢᱮᱨᱟ ᱢᱟᱥᱴᱟᱨ, ᱛᱷᱚᱲᱟ ᱫᱷᱮᱭᱟᱱ ᱮᱢ ᱢᱮ᱾ ᱟᱨ ᱱᱚᱰᱮ ᱵᱚᱱ ᱧᱮᱞ ᱮᱫᱟ, ᱥᱟᱹᱨᱤᱜᱮ ᱫᱮᱞᱟ ᱫᱟᱬᱟ ᱫᱟᱬᱟ ᱛᱮ ᱜᱚᱴᱟ ᱧᱮᱞ ᱦᱚᱪᱚᱭᱮᱫ ᱵᱚᱱᱟ᱾ ᱟᱨ ᱛᱷᱚᱲᱟ ᱱᱟᱦᱟᱜ ᱚᱱᱛᱮ ᱵᱚᱱ ᱪᱟᱞᱟᱜᱼᱟ ᱞᱟᱦᱟ ᱥᱮᱱ᱾ ᱟᱹᱰᱤ ᱥᱟᱸᱜᱮ ᱢᱟᱪᱷᱟ ᱜᱮ ᱜᱤᱫᱽᱨᱟᱹ ᱢᱮᱱᱟᱜ ᱠᱚᱣᱟ, ᱱᱚᱛᱮ ᱵᱚᱱ ᱧᱮᱞᱮᱫ ᱠᱚᱣᱟ ᱟᱹᱰᱤ ᱠᱚ ᱟᱹᱰᱤ ᱟᱭᱢᱟ ᱠᱚ ᱡᱟᱨᱣᱟ ᱟᱠᱟᱱᱟ᱾ ᱟᱨ ᱛᱮᱦᱮᱧᱟᱜ ᱵᱤᱥᱣ ᱟᱹᱫᱤᱵᱟᱹᱥᱤ ᱫᱤᱵᱚᱥ ᱢᱟᱱᱟᱣ ᱞᱟᱹᱜᱤᱫ ᱛᱮ ᱟᱹᱰᱤ ᱡᱟᱠ ᱡᱚᱢᱚᱠ ᱜᱮ ᱱᱚᱰᱮ ᱜᱤᱫᱽᱨᱟᱹ ᱠᱚ ᱦᱮᱡ ᱟᱠᱟᱱᱟ᱾ ᱟᱨ ᱥᱟᱱᱟᱢ ᱫᱚ ᱥᱠᱩᱞ ᱨᱮᱱ ᱜᱤᱫᱽᱨᱟᱹ ᱠᱟᱱᱟ ᱠᱚ, ᱡᱟᱦᱟᱸ ᱫᱚ, ᱪᱮᱫ ᱧᱩᱛᱩᱢ ᱱᱟ ᱥᱠᱩᱞ ᱧᱩᱛᱩᱢ ᱵᱟᱹᱵᱩ ᱟᱯᱮᱭᱟᱜ? ᱥᱟᱱ ᱯᱷᱨᱟᱱᱥᱤᱥ ᱥᱠᱩᱞ ᱦᱟᱸᱥᱰᱤᱦᱟ ᱫᱩᱢᱠᱟ᱾ ᱟᱨ ᱫᱩᱢᱠᱟ᱾ ᱟᱨ ᱱᱚᱰᱮ ᱡᱚᱛᱚ ᱠᱟᱱᱟ ᱯᱮ ᱚᱱᱟ ᱥᱠᱩᱞ ᱨᱮᱱ ᱜᱤᱫᱽᱨᱟᱹ? ᱦᱮᱸ᱾ ᱪᱚᱞᱚ, ᱟᱨ ᱡᱚᱛᱚ ᱠᱟᱱᱟ ᱠᱚ ᱚᱱᱟ ᱥᱠᱩᱞ ᱨᱮᱱ ᱜᱤᱫᱽᱨᱟᱹ ᱛᱮᱦᱮᱧ᱾ ᱟᱨ ᱱᱚᱝᱠᱟᱛᱮ ᱯᱩᱨᱟᱹ ᱡᱟᱠ ᱡᱚᱢᱚᱠ, ᱯᱩᱨᱟᱹ ᱡᱚᱢᱠᱟᱣ ᱟᱛᱮ ᱢᱮᱱᱟᱜ ᱠᱚᱣᱟ ᱛᱮᱦᱮᱧ᱾ ᱟᱹᱰᱤ ᱨᱟᱹᱥᱠᱟᱹ ᱥᱟᱞᱟᱜ ᱠᱚ ᱢᱟᱱᱟᱣᱮᱫ ᱠᱟᱱᱟ ᱟᱨ ᱯᱩᱨᱟᱹ ᱥᱚᱜᱚᱭ ᱟᱛᱮ᱾ ᱛᱮᱦᱮᱧ ᱵᱚᱱ ᱢᱟᱱᱟᱣ ᱠᱟᱱᱟ ᱪᱚᱴ ᱠᱷᱚᱱᱟᱜ ᱞᱟᱛᱟᱨ ᱫᱷᱟᱹᱨᱤᱡ, ᱱᱩᱠᱩ ᱫᱚ ᱮᱠᱮᱱ ᱥᱠᱩᱞ ᱜᱤᱫᱽᱨᱟᱹ ᱠᱟᱱᱟ ᱠᱚ᱾ ᱯᱩᱨᱟᱹ ᱨᱚᱢᱡᱷᱚᱢ, ᱯᱩᱨᱟᱹ ᱨᱟᱹᱥᱠᱟᱹ ᱥᱟᱞᱟᱜ ᱠᱚ ᱢᱟᱱᱟᱣ ᱫᱟ᱾ ᱟᱨ ᱛᱮᱦᱮᱧ ᱧᱮᱞᱚᱜ ᱠᱟᱱᱟ ᱟᱭᱢᱟ ᱫᱤᱱ ᱠᱷᱚᱡ ᱜᱮ᱾ ᱦᱮᱸ᱾ ᱟᱨ ᱱᱚᱝᱠᱟ ᱜᱮᱠᱚ ᱢᱟᱱᱟᱣ ᱤᱫᱤᱭᱮᱫ ᱛᱟᱦᱮᱱ ᱜᱮᱭᱟ? ᱦᱮᱸ᱾ ᱟᱨ ᱫᱮᱞᱟ ᱵᱚᱱ, ᱱᱩᱠᱩ ᱜᱤᱫᱽᱨᱟᱹ ᱦᱚᱸᱠᱚ ᱵᱟᱰᱟᱭ ᱠᱟᱱ ᱜᱮᱭᱟ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱫᱚ ᱱᱚᱝᱠᱟ ᱜᱮ ᱞᱟᱦᱟ ᱠᱷᱚᱱ ᱦᱚᱸᱠᱚ ᱢᱟᱱᱟᱣ ᱤᱫᱤᱭᱮᱫ ᱛᱟᱦᱮᱸ ᱜᱮᱭᱟ ᱟᱨ ᱛᱮᱦᱮᱧ ᱦᱚᱸᱠᱚ ᱢᱟᱱᱟᱣᱮᱫ ᱠᱟᱱ ᱜᱮᱭᱟ᱾ ᱟᱨ ᱱᱟᱛᱮ ᱯᱨᱳᱜᱨᱟᱢ ᱵᱚᱱ ᱧᱮᱞᱟ, ᱥᱴᱮᱡ ᱥᱮᱫ ᱦᱚᱸ ᱟᱹᱰᱤ ᱢᱚᱡᱽ ᱢᱮᱱᱟᱜᱼᱟ ᱟᱨ ᱯᱩᱨᱟᱹ ᱨᱟᱹᱥᱠᱟᱹ ᱨᱟᱹᱥᱠᱟᱹ ᱨᱮ ᱢᱮᱱᱟᱜ ᱠᱚᱣᱟ᱾ ᱟᱨ ᱜᱚᱴᱟ ᱥᱮᱫ ᱧᱮᱞ ᱦᱚᱪᱚ ᱠᱟᱱᱟ, ᱚᱸᱰᱮ ᱥᱩᱲᱟᱹ ᱦᱚᱸ ᱪᱟᱞᱟᱜ ᱠᱟᱱᱟ, ᱠᱷᱤᱪᱲᱤ ᱦᱚᱸ, ᱟᱨ ᱱᱚᱛᱮ ᱥᱟᱭᱤᱰ ᱨᱮᱵᱚᱱ ᱧᱮᱞᱮᱫ ᱠᱟᱱᱟ, ᱱᱚᱣᱟ ᱯᱨᱳᱜᱨᱟᱢ ᱪᱟᱞᱟᱜ ᱠᱟᱱᱟ, ᱚᱸᱰᱮ ᱦᱚᱸ ᱮᱱᱮᱡ ᱥᱮᱨᱮᱧ ᱪᱟᱞᱟᱜ ᱠᱟᱱᱟ᱾ ᱮᱸᱰᱮᱠᱷᱟᱱ ᱠᱮᱢᱮᱨᱟ ᱢᱟᱥᱴᱟᱨ ᱫᱮᱞᱟ᱾